বক্সার জঙ্গলে ঝুলছে পুলিশের মৃতদেহ। জঙ্গলে পুলিশের ঝুলন্ত দেহ ঘিরে চাঞ্চল্য ছড়িয়েছে আলিপুরদুয়ারে। বন দপ্তর থেকে থানায় খবর দেওয়া হয়, পুলিশ এসে মৃতদেহ উদ্ধার করে। যেটা জানা গিয়েছে, ওই ব্যক্তি পুলিশের কনস্টেবল পদে কর্মরত, নাম রাজেন মান্ডি। কিছুদিন যাবৎ ওই পুলিশ কর্মী নিখোঁজ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱢᱟᱞᱫᱟ ᱡᱤᱞᱟᱹ ᱨᱮᱱ ᱦᱚᱵᱤᱯᱩᱨ ᱛᱷᱟᱱᱟ ᱨᱮᱱ ᱡᱟᱦᱟᱸᱭ ᱫᱚ ᱯᱩᱞᱤᱥ ᱨᱮᱭ ᱠᱟᱹᱢᱤ ᱠᱟᱱ ᱛᱟᱦᱮᱱᱚᱜᱼᱟ, ᱯᱩᱞᱤᱥ ᱠᱚᱱᱥᱴᱮᱵᱚᱞ ᱨᱮ, ᱨᱟᱡᱮᱱ ᱢᱟᱨᱰᱤ, ᱟᱵᱚ ᱯᱟᱞᱮᱱ ᱵᱚᱱ ᱵᱟᱲᱟᱭ ᱠᱟᱜᱼᱟ ᱡᱮ ᱩᱱᱤ ᱛᱮᱦᱮᱧ ᱟᱵᱚ ᱛᱟᱞᱟᱨᱮ ᱵᱟᱹᱱᱩᱭᱟ᱾ ᱢᱮᱱᱠᱷᱟᱱ ᱜᱟᱛᱮ ᱠᱚ, ᱠᱤᱪᱷᱩ ᱫᱤᱱ ᱞᱟᱦᱟᱨᱮ ᱢᱤᱫᱴᱮᱡ ᱯᱳᱥᱴ ᱦᱚᱧ ᱠᱚᱨᱟᱣ ᱞᱮᱫ ᱜᱮᱭᱟ ᱡᱮ ᱢᱮᱱᱠᱷᱟᱱ ᱩᱱᱤ ᱫᱚ 11 ᱛᱟᱹᱨᱤᱠᱷ ᱦᱤᱞᱳᱜ, ᱱᱚᱣᱟ ᱱᱚᱵᱷᱮᱢᱵᱚᱨ ᱢᱟᱦᱱᱟ ᱨᱮᱱᱟᱜ ᱜᱮ 11 ᱛᱟᱹᱨᱤᱠᱷ ᱦᱤᱞᱳᱜ ᱠᱷᱚᱱᱟᱜ ᱢᱟᱱᱮ ᱩᱱᱤ ᱫᱚ ᱥᱮᱸᱫᱽᱨᱟ ᱛᱮ ᱵᱟᱭ ᱧᱟᱢᱚᱜ ᱠᱟᱱᱟ᱾ ᱚᱠᱟ ᱛᱮ ᱪᱚᱝᱮ ᱪᱟᱞᱟᱣᱱᱟ, ᱟᱹᱞᱩ ᱵᱚᱥᱩᱣᱟᱹᱭᱱᱟᱭ ᱥᱮ ᱪᱤᱠᱟᱭᱱᱟᱭ, ᱵᱩᱡᱷᱟᱹᱣ ᱛᱮ ᱵᱟᱝ ᱧᱟᱢᱚᱜ ᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱠᱤᱪᱷᱩ ᱫᱤᱱ ᱞᱟᱦᱟᱨᱮ ᱟᱠᱚ ᱚᱲᱟᱜ ᱨᱮᱱ ᱦᱚᱲ ᱫᱚ ᱤᱧ ᱠᱚ ᱯᱷᱳᱱ ᱫᱤᱧ ᱛᱟᱦᱮᱱᱚᱜᱼᱟ ᱟᱨ ᱠᱚ ᱵᱟᱲᱟᱭ ᱦᱚᱪᱚ ᱞᱤᱫᱤᱧᱟ ᱡᱮ ᱱᱤᱝᱠᱟ ᱱᱤᱝᱠᱟ ᱟᱞᱮᱨᱮᱱ ᱢᱤᱫ ᱦᱚᱲᱮ ᱟᱫ ᱠᱟᱱᱟ ᱟᱨ ᱱᱟᱥᱮᱭᱟᱜ ᱜᱚᱲᱚ ᱞᱮᱢ, ᱵᱷᱤᱰᱤᱭᱳ ᱠᱚ ᱵᱮᱱᱟᱣ ᱞᱮᱢ᱾ ᱢᱮᱱᱠᱷᱟᱱ ᱜᱟᱛᱮ ᱠᱚ, ᱵᱷᱤᱰᱤᱭᱳ ᱠᱚᱫᱚ ᱵᱟᱹᱧ ᱵᱮᱱᱟᱣ ᱞᱮᱫᱼᱟ, ᱢᱮᱱᱠᱷᱟᱱ ᱩᱱ ᱡᱚᱠᱷᱚᱱ ᱯᱳᱥᱴ ᱤᱧ ᱰᱟᱞᱟᱣ ᱞᱮᱫ ᱜᱮᱭᱟ, ᱟᱹᱰᱤ ᱦᱚᱲ ᱯᱮ ᱧᱮᱞ ᱞᱮᱫᱼᱟ᱾ ᱟᱨ ᱚᱱᱟ ᱯᱳᱥᱴ ᱰᱟᱞᱟᱣ ᱛᱟᱭᱚᱢ ᱟᱹᱰᱤ ᱦᱚᱲ ᱠᱚᱢᱮᱱᱴ ᱵᱚᱠᱥ ᱨᱮ ᱱᱚᱝᱠᱟ ᱯᱮ ᱠᱩᱠᱞᱤ ᱠᱚᱯᱮ ᱫᱚᱦᱚᱭᱮᱫ ᱛᱟᱦᱮᱱᱟ ᱥᱮ ᱠᱚᱢᱮᱱᱴ ᱵᱚᱠᱥ ᱨᱮ ᱱᱚᱝᱠᱟ ᱯᱮ ᱠᱚᱢᱮᱱᱴ ᱮᱫ ᱛᱟᱦᱮᱱᱟ ᱡᱮ ᱢᱮᱱᱠᱷᱟᱱ ᱩᱱᱤ ᱫᱚ ᱢᱟᱹᱥᱛᱤ ᱢᱟᱨᱟᱭ ᱪᱟᱞᱟᱣ ᱠᱟᱱᱟ, ᱦᱟᱯᱮ ᱱᱟᱦᱟᱜ ᱦᱤᱡᱩᱜᱼᱟ, ᱨᱩᱣᱟᱹᱲ ᱦᱤᱡᱩᱜᱼᱟᱭ, ᱱᱤᱝᱠᱟ ᱠᱚ ᱱᱟᱦᱟᱜ ᱯᱮ ᱠᱚᱢᱮᱱᱴ ᱞᱮᱫᱟ᱾ ᱚᱠᱚᱭ ᱠᱚᱫᱚ ᱯᱮ ᱠᱚᱢᱮᱱᱴ ᱠᱟᱫᱟ ᱥᱚᱝᱥᱟᱨ ᱡᱟᱞᱟᱛᱮ ᱩᱱᱤ ᱫᱚᱭ ᱫᱟᱹᱲ ᱠᱟᱜᱼᱟᱭ, ᱧᱤᱨ ᱠᱟᱱᱟᱭ᱾ ᱚᱠᱚᱭ ᱠᱚᱫᱚ ᱟᱨᱦᱚᱸ ᱱᱚᱝᱠᱟ ᱯᱮ ᱠᱚᱢᱮᱱᱴ ᱞᱮᱫᱼᱟ ᱡᱮ ᱯᱩᱞᱤᱥ ᱜᱮ ᱡᱩᱫᱤ ᱥᱮᱯᱷ ᱵᱟᱹᱱᱩᱜ ᱠᱚ ᱠᱷᱟᱡ, ᱯᱩᱞᱤᱥ ᱜᱮ ᱡᱩᱫᱤ ᱠᱚ ᱟᱫᱚᱜ ᱠᱟᱱ ᱠᱷᱟᱡ, ᱛᱟᱦᱞᱮ ᱟᱵᱚ ᱥᱟᱵᱷᱟᱵᱤᱠ ᱥᱟᱫᱷᱟᱨᱚᱱ ᱦᱚᱲ ᱫᱚᱵᱚᱱ ᱪᱤᱠᱟᱹᱜᱼᱟ? ᱛᱚ ᱜᱟᱛᱮ ᱠᱚ, ᱥᱟᱹᱨᱤᱜᱮ ᱠᱟᱛᱷᱟ ᱫᱚ ᱱᱚᱣᱟ ᱜᱮ ᱡᱮ ᱢᱤᱫᱴᱮᱱ ᱯᱩᱞᱤᱥ ᱨᱮ ᱠᱟᱹᱢᱤ ᱦᱚᱲᱮ ᱟᱫ ᱠᱟᱱᱟᱭ ᱥᱮ ᱟᱫ ᱞᱮᱱᱟᱭ, ᱟᱨ ᱟᱵᱚ ᱥᱟᱫᱷᱟᱨᱚᱱ ᱦᱚᱲ ᱥᱟᱞᱟᱜ ᱪᱮᱫ ᱦᱩᱭ ᱫᱟᱲᱮᱭᱟᱜᱼᱟ? ᱛᱚ ᱚᱱᱠᱟ ᱟᱹᱰᱤ ᱰᱷᱮᱨ ᱠᱚᱢᱮᱱᱴ ᱠᱚ ᱱᱟᱦᱟᱜ ᱛᱟᱦᱮᱸ ᱠᱟᱱᱟ᱾ ᱛᱚ ᱜᱟᱛᱮ ᱠᱚ, ᱯᱟᱞᱮᱱ ᱟᱯᱮ ᱡᱚᱛᱚ ᱦᱚᱲ ᱜᱮᱯᱮ ᱵᱟᱲᱟᱭ ᱛᱟᱵᱚᱱᱟ ᱡᱮ ᱨᱟᱡᱮᱱ ᱢᱟᱨᱰᱤ, ᱡᱟᱦᱟᱸᱭ ᱫᱚ ᱯᱩᱞᱤᱥ ᱨᱮᱭ ᱠᱟᱹᱢᱤ ᱠᱟᱱ ᱛᱟᱦᱮᱱᱟ, ᱱᱩᱭ ᱫᱚ 11 ᱱᱚᱵᱷᱮᱢᱵᱚᱨ 2025 ᱦᱤᱞᱳᱜ ᱨᱮᱭ ᱟᱫ ᱠᱟᱱᱟ᱾ ᱢᱮᱱᱠᱷᱟᱱ ᱜᱟᱛᱮ ᱠᱚ, 20 ᱱᱚᱵᱷᱮᱢᱵᱚᱨ 2025, ᱢᱟᱱᱮ 9 ᱫᱤᱱ ᱛᱟᱭᱚᱢ ᱩᱱᱤ ᱠᱚ ᱧᱟᱢ ᱠᱟᱫᱮᱭᱟ᱾ ᱛᱚ ᱢᱮᱱᱠᱷᱟᱱ ᱩᱱᱤ ᱫᱚᱠᱚ ᱧᱟᱢ ᱠᱟᱫᱮᱭᱟ, ᱩᱱᱤᱭᱟᱜ ᱜᱚᱡ ᱦᱚᱲᱢᱚ ᱠᱚ ᱧᱟᱢ ᱠᱟᱫᱟ᱾ ᱪᱮᱠᱟᱛᱮ ᱛᱮᱦᱮᱧ ᱩᱱᱤ ᱫᱷᱩᱲᱤ ᱫᱷᱟᱹᱨᱛᱤ ᱵᱟᱹᱜᱤ ᱠᱟᱛᱮ ᱪᱟᱞᱟᱣ ᱮᱱᱟᱭ? ᱟᱨ ᱥᱟᱹᱨᱤᱜᱮ ᱩᱱᱤ ᱫᱚᱭ ᱥᱩᱥᱟᱭᱤᱰ ᱠᱮᱜᱼᱟᱭ ᱥᱮ ᱢᱮᱱᱠᱷᱟᱱ ᱚᱠᱚᱭ ᱠᱚ ᱡᱟᱦᱟᱸ ᱞᱮᱠᱟ ᱠᱮᱫᱮᱭᱟ, ᱱᱚᱣᱟ ᱠᱚ ᱱᱟᱦᱟᱜ ᱥᱟᱱᱟᱢᱟᱜ ᱰᱤᱴᱮᱞᱥ ᱱᱚᱣᱟ ᱵᱷᱤᱰᱤᱭᱳ ᱨᱮᱧ ᱞᱟᱹᱭ ᱵᱚᱱᱟ᱾ ᱛᱚ ᱜᱟᱛᱮ ᱠᱚ, ᱡᱚᱠᱷᱚᱱ 11 ᱱᱚᱵᱷᱮᱢᱵᱚᱨ ᱦᱤᱞᱳᱜ ᱡᱚᱠᱷᱚᱱ ᱨᱟᱡᱮᱱ ᱢᱟᱨᱰᱤ ᱟᱫ ᱞᱮᱱᱟᱭ, ᱛᱚ ᱤᱱᱟᱹ ᱛᱟᱭᱚᱢ ᱟᱠᱚ ᱚᱲᱟᱜ ᱨᱮᱱ ᱦᱚᱲ ᱤᱧ ᱴᱷᱮᱱ ᱠᱚ ᱯᱷᱳᱱ ᱞᱮᱫᱟ᱾ ᱯᱷᱳᱱ ᱠᱟᱛᱮ ᱠᱚ ᱵᱟᱲᱟᱭ ᱦᱚᱪᱚ ᱞᱤᱫᱤᱧᱟ, ᱢᱟᱱᱮ ᱴᱷᱤᱠ 11 ᱛᱟᱹᱨᱤᱠᱷ ᱟᱫ 2-3 ᱫᱤᱱ ᱛᱟᱭᱚᱢ, ᱡᱮ ᱟᱞᱮᱨᱮᱱ ᱦᱚᱲ ᱱᱚᱝᱠᱟ ᱢᱤᱫ ᱦᱚᱲᱮ ᱟᱫ ᱟᱠᱟᱱᱟ, ᱯᱩᱞᱤᱥ ᱨᱮᱭ ᱠᱟᱹᱢᱤ ᱠᱟᱱᱟ, ᱟᱨ ᱠᱟᱹᱢᱤ ᱫᱚ ᱟᱞᱤᱯᱩᱨ ᱫᱩᱣᱟᱨ ᱥᱮᱫ ᱨᱮᱭ ᱠᱟᱹᱢᱤ ᱠᱟᱱ ᱛᱟᱦᱮᱱᱟ, ᱟᱨ ᱠᱟᱹᱢᱤ ᱠᱟᱹᱢᱤ ᱛᱩᱞᱩᱡ ᱜᱮ ᱟᱪᱠᱟ ᱛᱮ ᱛᱮᱦᱮᱧ ᱠᱷᱚᱵᱚᱨ ᱞᱮ ᱧᱟᱢᱮᱫ ᱠᱟᱱᱟ ᱡᱮ ᱵᱟᱹᱱᱩᱭᱟ᱾ ᱢᱮᱱᱠᱷᱟᱱ ᱟᱞᱮ ᱦᱚᱸ ᱵᱩᱡᱷᱟᱹᱣ ᱵᱟᱞᱮ ᱧᱟᱢ ᱫᱟᱲᱮᱭᱟᱜ ᱠᱟᱱᱟ ᱡᱮ ᱚᱠᱟᱛᱮᱭ ᱪᱟᱞᱟᱣᱱᱟ ᱟᱨ ᱪᱮᱫ ᱦᱩᱭ ᱠᱟᱱᱟ ᱩᱱᱤ ᱥᱟᱞᱟᱜ, ᱪᱮᱫ ᱦᱚᱸ ᱵᱟᱞᱮ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚ ᱛᱚᱠᱷᱚᱱ ᱤᱧ ᱚᱲᱟᱜ ᱨᱮᱱ ᱦᱚᱲᱤᱧ ᱠᱩᱞᱤ ᱠᱮᱫ ᱠᱚᱣᱟ ᱡᱮ ᱟᱯᱮ ᱥᱟᱞᱟᱜ ᱠᱤ ᱠᱳᱱᱳ ᱠᱮᱪᱟᱞ ᱡᱷᱟᱜᱽᱲᱟ ᱢᱟᱨᱟᱢᱟᱨᱤ ᱥᱮ ᱯᱷᱳᱱ ᱛᱮ ᱨᱚᱯᱚᱲ ᱦᱩᱭ ᱠᱟᱱᱟ, ᱱᱤᱝᱠᱟ ᱠᱟᱛᱷᱟ ᱠᱟᱴᱟᱠᱟᱴᱤ ᱠᱟᱱᱟ ᱯᱮ, ᱛᱚ ᱥᱮ ᱛᱚᱨᱠᱟ ᱛᱚᱨᱠᱤ ᱠᱟᱱᱟ ᱯᱮ, ᱱᱚᱝᱠᱟ ᱡᱟᱦᱟᱸᱴᱟᱜ? ᱛᱚ ᱯᱩᱨᱟᱹᱯᱩᱨᱤ ᱢᱮᱱ ᱠᱮᱫᱟ, ᱵᱟᱝ, ᱚᱱᱠᱟ ᱫᱚ ᱪᱮᱫ ᱦᱚᱸ ᱵᱟᱝ ᱦᱩᱭ ᱠᱟᱱᱟ᱾ ᱛᱚ ᱠᱚᱞ ᱨᱮᱠᱚᱨᱰᱤᱝ ᱠᱚᱦᱚᱸ ᱠᱚ ᱩᱰᱩᱠ ᱠᱟᱜᱼᱟ᱾ ᱠᱚᱞ ᱨᱮᱠᱚᱨᱰᱤᱝ ᱠᱚ ᱩᱰᱩᱠ, ᱢᱟᱱᱮ ᱡᱚᱠᱷᱚᱱ ᱩᱱᱤ ᱚᱠᱚᱭ ᱚᱠᱚᱭ ᱥᱟᱞᱟᱜ ᱨᱚᱲ ᱠᱟᱜᱼᱟᱭ ᱟᱨᱠᱤ ᱯᱷᱳᱱ ᱛᱮ, ᱚᱱᱟ ᱰᱤᱴᱮᱞᱥ ᱠᱚ ᱩᱰᱩᱠ ᱠᱟᱜᱼᱟ᱾ ᱛᱟᱨᱯᱚᱨ ᱚᱱᱠᱟ ᱫᱚ ᱱᱟᱠᱤ ᱵᱚᱞᱮ ᱪᱮᱫ ᱦᱚᱸ ᱵᱟᱠᱚ ᱨᱚᱲ ᱠᱟᱫᱟ, ᱥᱮ ᱩᱱᱤ ᱥᱟᱞᱟᱜ ᱚᱠᱚᱭ ᱦᱚᱸ ᱚᱱᱠᱟ ᱵᱮᱵᱚᱦᱟᱨ ᱜᱮ ᱵᱟᱠᱚ ᱵᱮᱵᱚᱦᱟᱨ ᱠᱟᱜᱼᱟ, ᱥᱮ ᱩᱱᱤ ᱦᱚᱸ ᱚᱠᱚᱭ ᱥᱟᱞᱟᱜ ᱦᱚᱸ ᱵᱟᱭ ᱵᱮᱵᱚᱦᱟᱨ ᱠᱟᱜᱼᱟ᱾ ᱟᱨ ᱡᱟᱦᱟᱸ ᱫᱚ ᱤᱧ ᱦᱚᱸ ᱵᱟᱨᱮ ᱵᱟᱨᱮ ᱩᱱᱤᱭᱟᱜ ᱠᱷᱚᱵᱚᱨ ᱠᱚ ᱡᱚᱠᱷᱚᱱᱤᱧ ᱦᱟᱛᱟᱣ ᱵᱟᱲᱟ ᱠᱮᱜᱼᱟ ᱡᱮ ᱩᱱᱤ ᱨᱟᱡᱮᱱ ᱫᱟ ᱦᱚᱸ ᱟᱹᱰᱤ ᱱᱟᱯᱟᱭ ᱦᱚᱲᱮ ᱛᱟᱦᱮᱸ ᱠᱟᱱᱟ᱾ ᱚᱱᱠᱟ ᱫᱚ ᱢᱟᱱᱮ ᱢᱟᱱᱚᱥᱤᱠᱚᱛᱟ ᱵᱟᱝ ᱛᱟᱦᱮᱸ ᱠᱟᱱ ᱛᱟᱭᱟ ᱡᱮ ᱢᱮᱱᱠᱷᱟᱱ ᱦᱚᱲ ᱥᱚᱸᱜᱮ ᱛᱟᱯᱟᱢᱚᱜ ᱟᱭ, ᱡᱷᱟᱜᱽᱲᱟᱜ ᱟᱭ, ᱜᱚᱱᱰᱚᱜᱳᱞᱮ ᱵᱟᱸᱫᱷᱟᱣᱟ, ᱚᱱᱠᱟᱱᱤᱡ ᱦᱚᱲ ᱜᱮ ᱵᱟᱭ ᱛᱟᱦᱮᱸ ᱠᱟᱱᱟ, ᱟᱹᱰᱤ ᱥᱤᱢᱯᱚᱞ ᱥᱟᱫᱷᱟᱨᱚᱱᱮ ᱛᱟᱦᱮᱸ ᱠᱟᱱᱟ᱾ ᱛᱚ ᱢᱚᱴᱟᱢᱩᱴᱤ ᱩᱱᱤᱭᱟᱜ ᱵᱟᱨᱮᱛᱮ ᱱᱟᱦᱟᱜ ᱡᱚᱠᱷᱚᱱ ᱯᱩᱨᱟᱹᱯᱩᱨᱤ ᱵᱟᱰᱟᱭ ᱦᱩᱭᱱᱟ, ᱛᱚᱧ ᱢᱮᱱ ᱠᱮᱫᱟ ᱡᱮ ᱡᱚᱠᱷᱚᱱ ᱡᱟᱦᱟᱸ ᱨᱮᱭ ᱠᱟᱹᱢᱤ ᱠᱟᱱ ᱛᱟᱦᱮᱱᱟ, ᱛᱚ ᱚᱸᱰᱮ ᱠᱷᱚᱱᱟᱜ ᱟᱯᱮ ᱪᱮᱫ ᱠᱚ ᱞᱟᱹᱭ ᱯᱮ ᱠᱟᱱᱟ? ᱛᱚ ᱚᱸᱰᱮ ᱠᱷᱚᱱᱟᱜ ᱩᱱᱠᱩ ᱠᱚ ᱞᱟᱹᱭ ᱟᱠᱚ ᱠᱟᱱᱟ ᱱᱚᱝᱠᱟ ᱡᱮ ᱵᱷᱳᱨ 3 ᱵᱟᱡᱮ ᱨᱮ, ᱢᱟᱱᱮ ᱞᱟᱦᱟ ᱡᱮᱫᱤᱱ, ᱢᱟᱱᱮ 10 ᱛᱟᱹᱨᱤᱠᱷ ᱦᱤᱞᱳᱜ ᱨᱮᱫᱚ ᱩᱥᱟᱹᱨᱟ ᱜᱮ ᱡᱚᱢ ᱧᱩ ᱵᱟᱲᱟ ᱠᱮᱫᱟ᱾ ᱡᱚᱢ ᱧᱩ ᱵᱟᱲᱟ ᱠᱟᱛᱮ ᱩᱱᱤ ᱫᱚᱭ ᱜᱤᱛᱤᱡ ᱮᱱᱟ᱾ ᱜᱤᱛᱤᱡ ᱮᱱᱟ, ᱛᱚ ᱟᱡᱨᱮᱱ ᱥᱚᱸᱜᱮ ᱠᱚᱠᱚ ᱧᱮᱞ ᱠᱮᱫᱮᱭᱟ ᱡᱮ ᱟᱹᱰᱤ ᱥᱚᱠᱟᱞ ᱨᱮ ᱛᱮᱦᱮᱧ ᱢᱟᱭ ᱡᱚᱢ ᱠᱮᱫ ᱟᱨᱮ ᱜᱤᱛᱤᱡ ᱮᱱ, ᱪᱮᱫ ᱵᱮᱯᱟᱨ ᱠᱟᱱᱟ? ᱛᱚ ᱩᱱᱠᱩ ᱦᱚᱸ ᱢᱟᱱᱮ ᱱᱟᱥᱮ ᱰᱟᱣᱩᱴ ᱠᱚ ᱟᱹᱭᱠᱟᱹᱣ ᱠᱮᱫᱼᱟ ᱡᱮ ᱛᱮᱦᱮᱧ ᱱᱟᱥᱮᱭᱟᱜ ᱢᱚᱱ ᱴᱚᱱ ᱠᱚ ᱵᱟᱹᱲᱤᱡ ᱟᱠᱟᱱ ᱛᱟᱭᱟ ᱯᱟᱥᱮᱡ᱾ ᱛᱚ ᱡᱟᱭᱦᱳᱠ, ᱩᱱ ᱦᱤᱞᱳᱜ ᱫᱚ ᱟᱹᱰᱤ ᱵᱷᱳᱨ 3 ᱵᱟᱡᱮ ᱡᱚᱠᱷᱟᱡ ᱨᱮᱜᱮ ᱵᱮᱨᱮᱫ ᱮᱱᱟ᱾ ᱵᱮᱨᱮᱫ ᱠᱟᱛᱮ ᱨᱮᱜᱮ ᱩᱱᱤ ᱫᱚ ᱥᱚᱡᱷᱟ ᱜᱮᱴ ᱵᱟᱦᱨᱮ ᱥᱮᱫ ᱩᱰᱩᱠ ᱮᱱᱟ ᱟᱨᱠᱤ, ᱜᱮᱴ ᱵᱟᱦᱨᱮ ᱥᱮᱫ ᱪᱟᱞᱟᱣ ᱮᱱᱟ᱾ ᱢᱟᱱᱮ ᱢᱮᱱ ᱡᱟᱦᱟᱸ ᱠᱮᱢᱯ ᱨᱮᱱᱟᱜ ᱜᱮᱴ ᱠᱟᱱ ᱛᱟᱠᱚᱣᱟ, ᱚᱱᱟ ᱜᱮᱴ ᱯᱟᱨᱚᱢ ᱠᱟᱛᱮ ᱪᱟᱞᱟᱣ ᱮᱱᱟ᱾ ᱛᱚ ᱯᱟᱨᱚᱢᱚᱜ ᱡᱚᱠᱷᱟᱡ ᱨᱮ ᱢᱟᱱᱮ ᱜᱮᱴ ᱨᱟᱲᱟ ᱠᱟᱛᱮ ᱜᱮ ᱟᱨᱠᱤ, ᱱᱟᱭᱤᱴ ᱰᱤᱭᱩᱴᱤ ᱨᱮᱢᱟ ᱠᱚ ᱛᱟᱦᱮᱱ ᱜᱮ, ᱜᱮᱴ ᱨᱟᱲᱟ ᱠᱟᱛᱮ ᱜᱮ ᱜᱮᱴ ᱮ ᱯᱟᱨᱚᱢ ᱠᱮᱫᱟ, ᱪᱟᱞᱟᱣ ᱮᱱᱟᱭ᱾ ᱛᱚ ᱡᱚᱠᱷᱚᱱᱮ ᱪᱟᱞᱟᱜ ᱠᱟᱱ ᱛᱟᱦᱮᱱᱟ, ᱛᱚᱠᱷᱚᱱ ᱰᱟᱦᱟᱨ ᱨᱮ ᱟᱡᱨᱮᱱ ᱥᱚᱸᱜᱮ ᱠᱚᱜᱮ ᱠᱚ ᱧᱟᱢ ᱵᱟᱲᱟ ᱠᱮᱫᱮᱭᱟ, ᱟᱡᱨᱮᱱ ᱡᱩᱱᱤᱭᱟᱨ ᱠᱚᱠᱚ ᱧᱟᱢ ᱠᱮᱫᱮᱭᱟ᱾ ᱟᱫᱚ ᱠᱚ ᱢᱮᱛᱟᱭ ᱠᱟᱱᱟ, "ᱚᱠᱟᱛᱮᱢ ᱪᱟᱞᱟᱜ ᱠᱟᱱᱟ?" ᱟᱫᱚ ᱢᱟᱱᱮ ᱟᱸᱡᱚᱢ ᱠᱟᱛᱮ ᱦᱚᱸ ᱵᱟᱭ ᱟᱸᱡᱚᱢ ᱞᱮᱠᱟ, ᱩᱱᱤ ᱫᱚ ᱮᱠᱫᱚᱢ ᱪᱩᱯᱪᱟᱯ ᱟᱡ ᱢᱚᱱᱚᱥᱠᱚ ᱱᱤᱡᱮᱨ ᱞᱮᱠᱟᱜᱮ ᱮᱠᱫᱚᱢ ᱩᱰᱩᱠ ᱪᱟᱞᱟᱣᱱᱟ ᱚᱸᱰᱮ ᱠᱷᱚᱱ᱾ ᱛᱚ ᱪᱟᱞᱟᱣ ᱠᱟᱛᱮ ᱦᱚᱸᱜᱼᱚ ᱱᱚᱣᱟ ᱤᱱᱟᱹᱜ ᱫᱷᱟᱹᱵᱤᱡ ᱜᱮ ᱠᱷᱚᱵᱚᱨ ᱫᱚ ᱦᱟᱸᱜ, ᱡᱮ ᱵᱚᱞᱮ ᱡᱚᱠᱷᱚᱱᱮ ᱪᱟᱞᱟᱣᱱᱟ, ᱛᱚ ᱯᱩᱨᱟᱹ ᱯᱩᱞᱤᱥ ᱯᱨᱚᱥᱟᱥᱚᱱ ᱠᱚ ᱪᱚᱢᱚᱠ ᱩᱛᱟᱹᱨ ᱮᱱᱟ ᱡᱮ ᱢᱮᱱᱠᱷᱟᱱ ᱯᱩᱞᱤᱥ ᱨᱮᱭ ᱠᱟᱹᱢᱤ ᱠᱟᱱᱟ ᱟᱨ ᱯᱩᱞᱤᱥ ᱨᱮᱱ ᱦᱚᱲ ᱜᱮᱵᱚᱱ ᱥᱮᱸᱫᱽᱨᱟ ᱵᱟᱲᱟᱭᱮᱫᱮ ᱠᱟᱱᱟ, ᱢᱤᱫᱴᱮᱱ ᱦᱟᱦᱟᱲᱟᱜᱤᱱ ᱜᱷᱚᱴᱚᱱ ᱡᱮ ᱟᱫ ᱠᱟᱱᱟ, ᱵᱟᱵᱚᱱ ᱧᱟᱢᱮ ᱠᱟᱱᱟ᱾ ᱛᱚ ᱱᱩᱠᱩ ᱯᱩᱨᱟᱹ ᱛᱩᱱᱠᱷᱤ ᱛᱚᱞᱟᱥ ᱠᱚ ᱪᱟᱞᱟᱣ ᱠᱮᱜᱼᱟ, ᱥᱤᱥᱤ ᱠᱮᱢᱮᱨᱟ ᱯᱷᱩᱴᱮᱡᱽ ᱠᱚᱠᱚ ᱧᱮᱞ ᱵᱟᱲᱟ ᱠᱮᱜᱼᱟ᱾ ᱥᱴᱮᱥᱚᱱ, ᱚᱸᱰᱮ ᱠᱷᱚᱱ ᱥᱴᱮᱥᱚᱱ ᱫᱚ 1 ᱠᱤᱞᱳᱢᱤᱴᱟᱨ ᱰᱤᱥᱴᱮᱱᱥ ᱨᱮᱜᱮ ᱢᱮᱱᱟᱜ ᱟᱠᱟᱫᱟ᱾ ᱛᱚ ᱚᱠᱟ ᱰᱟᱦᱟᱨ ᱛᱮᱭ ᱪᱟᱞᱟᱜ ᱠᱟᱱ ᱛᱟᱦᱮᱱᱟ, ᱚᱱᱟ ᱫᱚ ᱥᱴᱮᱥᱚᱱ ᱥᱮᱫ ᱨᱮᱭᱟᱜ ᱰᱟᱦᱟᱨ ᱠᱟᱱᱟ, ᱢᱮᱱᱠᱷᱟᱱ ᱥᱴᱮᱥᱚᱱ ᱨᱮᱱᱟᱜ ᱡᱚᱠᱷᱚᱱ ᱥᱤᱥᱤ ᱠᱮᱢᱮᱨᱟ ᱠᱚ ᱪᱮᱠ ᱠᱮᱫᱟ, ᱛᱚ ᱛᱚᱠᱷᱚᱱ ᱫᱚ ᱩᱱᱤᱭᱟᱜ ᱠᱳᱱᱳ ᱨᱚᱠᱚᱢ ᱦᱚᱸ ᱵᱟᱠᱚ ᱧᱮᱞ ᱞᱮᱫᱮᱭᱟ ᱡᱮ ᱚᱱᱟ ᱚᱠᱛᱚ ᱨᱮ ᱩᱱᱤ ᱥᱴᱮᱥᱚᱱ ᱥᱮᱫ ᱵᱟᱭ ᱪᱟᱞᱟᱣ ᱠᱟᱱᱟ᱾ ᱟᱫᱚ ᱵᱷᱤᱰᱤᱭᱳ ᱯᱷᱩᱴᱮᱡᱽ ᱥᱮ ᱥᱤᱥᱤ ᱠᱮᱢᱮᱨᱟ ᱯᱷᱩᱴᱮᱡᱽ ᱫᱚ ᱧᱮᱞᱚᱜ ᱠᱟᱱᱟ ᱡᱮ ᱢᱮᱱᱠᱷᱟᱱ ᱩᱱᱤ ᱥᱴᱮᱥᱚᱱ ᱥᱮᱫ ᱮ ᱪᱟᱞᱟᱜ ᱠᱟᱱᱟ᱾ ᱛᱚ ᱤᱱᱟᱹ ᱫᱷᱟᱹᱵᱤᱡ ᱜᱮ ᱟᱯᱰᱮᱴ ᱫᱚ ᱛᱟᱦᱮᱸ ᱠᱟᱱᱟ ᱢᱚᱴᱟᱢᱩᱴᱤ᱾ ᱛᱟᱨᱯᱚᱨᱮ ᱦᱟᱸᱜ ᱡᱚᱛᱚ ᱦᱚᱲ ᱜᱮᱵᱚᱱ ᱵᱟᱰᱟᱭ ᱠᱟᱜᱼᱟ ᱡᱮ ᱟᱵᱚᱭᱤᱡ ᱥᱟᱱᱛᱟᱲ ᱦᱚᱯᱚᱱ ᱨᱟᱡᱮᱱ ᱢᱟᱨᱰᱤ, ᱡᱟᱦᱟᱸᱭ ᱫᱚ ᱯᱩᱞᱤᱥ ᱨᱮᱭ ᱠᱟᱹᱢᱤ ᱠᱟᱱ, ᱱᱩᱭ ᱟᱫ ᱠᱟᱱᱟ᱾ ᱢᱮᱱᱠᱷᱟᱱ ᱡᱚᱛᱚ ᱦᱚᱲ ᱜᱮᱵᱚᱱ ᱜᱚᱲᱚᱜ ᱠᱟᱱ ᱛᱟᱦᱮᱱᱟ, ᱥᱮᱭᱟᱨᱮᱫ ᱠᱟᱱ ᱛᱟᱦᱮᱱᱟ ᱵᱚᱱ, ᱥᱮ ᱵᱚᱱ ᱪᱷᱩᱴᱟᱹᱣ ᱠᱟᱱ ᱛᱟᱦᱮᱱᱟ ᱧᱟᱢ ᱨᱮ᱾ ᱛᱚ ᱢᱮᱱᱠᱷᱟᱱ 20 ᱛᱟᱹᱨᱤᱠᱷ ᱦᱤᱞᱳᱜ ᱨᱮ ᱵᱟᱰᱟᱭ ᱧᱟᱢ ᱮᱱᱟ ᱡᱮ ᱟᱞᱤᱯᱩᱨ ᱫᱩᱣᱟᱨ ᱨᱮᱜᱮ ᱢᱤᱫᱴᱮᱡ ᱯᱷᱚᱨᱮᱥᱴ ᱨᱮ, ᱟᱞᱤᱯᱩᱨ ᱫᱩᱣᱟᱨ ᱥᱮ ᱩᱱ ᱵᱟᱰᱟᱭ ᱜᱮ ᱡᱮ ᱡᱟᱹᱥᱛᱤ ᱜᱮ ᱯᱷᱚᱨᱮᱥᱴ, ᱛᱚ ᱯᱷᱚᱨᱮᱥᱴ ᱨᱮ ᱩᱱᱤᱭᱟᱜ ᱜᱚᱡ ᱦᱚᱲᱢᱚ ᱧᱟᱢ ᱟᱠᱟᱱᱟ, ᱡᱟᱦᱟᱸ ᱫᱚ ᱵᱚᱞᱮ ᱟᱡ ᱫᱚ ᱯᱷᱟᱹᱥᱤ ᱠᱟᱛᱮ ᱱᱚᱣᱟ ᱫᱷᱩᱲᱤ ᱫᱷᱟᱹᱨᱛᱤ ᱵᱟᱹᱜᱤ ᱟᱠᱟᱫᱟ᱾ ᱛᱚ ᱱᱚᱝᱠᱟ ᱱᱟᱦᱟᱜ ᱵᱟᱰᱟᱭᱚᱜ ᱠᱟᱱᱟ, ᱢᱮᱱᱠᱷᱟᱱ ᱯᱩᱞᱤᱥᱤ ᱛᱚᱞᱟᱥᱤ ᱪᱟᱞᱟᱜ ᱠᱟᱱᱟ ᱱᱤᱛ ᱦᱚᱸ, ᱢᱮᱱᱠᱷᱟᱱ ᱯᱩᱨᱟᱹᱯᱩᱨᱤ ᱯᱨᱚᱯᱟᱨᱞᱤ ᱵᱟᱝ ᱵᱟᱰᱟᱭ ᱠᱟᱱᱟ ᱪᱮᱫ ᱠᱷᱟᱹᱛᱤᱨ ᱛᱮ ᱩᱱᱤ ᱫᱚᱭ ᱱᱚᱝᱠᱟ ᱠᱮᱫᱟᱭ᱾ ᱟᱨ ᱯᱩᱨᱟᱹᱯᱩᱨᱤ ᱦᱟᱸᱜ ᱵᱚᱱ ᱵᱟᱰᱟᱭᱟ ᱱᱟᱦᱟᱜ ᱟᱨ ᱠᱤᱪᱷᱩ ᱫᱤᱱ ᱛᱟᱭᱚᱢ ᱨᱮᱜᱮ᱾ ᱛᱚ ᱢᱚᱴᱟᱢᱩᱴᱤ ᱦᱚᱸ ᱤᱱᱟᱹᱜ ᱫᱷᱟᱹᱵᱤᱡ ᱜᱮ ᱤᱧ ᱴᱷᱮᱱ ᱫᱚ ᱠᱷᱚᱵᱚᱨ ᱛᱟᱦᱮᱸ ᱠᱟᱱᱟ, ᱟᱨ ᱡᱟᱦᱟᱸ ᱫᱚ ᱤᱧ ᱡᱳᱜᱟᱡᱳᱜᱽ ᱠᱟᱛᱮ ᱠᱷᱚᱵᱚᱨᱤᱧ ᱧᱟᱢ ᱟᱠᱟᱫᱼᱟ᱾ ᱟᱨ ᱢᱮᱱᱠᱷᱟᱱ ᱜᱟᱛᱮ ᱠᱚ, ᱟᱠᱚ ᱚᱲᱟᱜ ᱨᱮᱱ ᱦᱚᱲ ᱟᱹᱰᱤ ᱠᱚ ᱪᱷᱩᱴᱟᱹᱣ ᱠᱟᱱ ᱛᱟᱦᱮᱱᱟ ᱥᱮᱸᱫᱽᱨᱟ ᱧᱟᱢ ᱨᱮ, ᱩᱱᱠᱩ ᱦᱚᱸ ᱵᱟᱠᱚ ᱵᱩᱡᱷᱟᱹᱣᱮᱫ ᱠᱟᱱ ᱛᱟᱦᱮᱱᱟ ᱡᱮ ᱪᱮᱫ ᱦᱩᱭ ᱠᱟᱱᱟ ᱩᱱᱤ ᱥᱟᱞᱟᱜ᱾ ᱤᱧ ᱠᱚ ᱢᱮᱛᱟᱫᱤᱧᱟ ᱡᱮ ᱢᱤᱫᱴᱮᱡ ᱵᱷᱤᱰᱤᱭᱳ ᱦᱚᱸ ᱛᱮᱭᱟᱨ ᱞᱮᱢ ᱡᱮ ᱟᱫ ᱠᱟᱱ ᱛᱟᱞᱮᱭᱟ᱾ ᱢᱮᱱᱠᱷᱟᱱ ᱜᱟᱛᱮ ᱠᱚ, ᱤᱧ ᱢᱮᱛᱟᱜ ᱠᱚᱣᱟ ᱡᱮ ᱦᱚᱸᱜᱼᱚᱭ ᱛᱤᱦᱤᱧ 21 ᱛᱟᱹᱨᱤᱠᱷ, 20 ᱛᱟᱹᱨᱤᱠᱷ ᱨᱮᱠᱚ ᱡᱳᱜᱟᱡᱳᱜᱽ ᱞᱮᱫᱟ ᱤᱧ ᱥᱟᱞᱟᱜ, ᱵᱟᱝ, 19 ᱛᱟᱹᱨᱤᱠᱷ, ᱦᱮᱸ, 20 ᱛᱟᱹᱨᱤᱠᱷ ᱥᱮᱛᱟᱜ ᱨᱮᱠᱚ ᱡᱳᱜᱟᱡᱳᱜᱽ ᱞᱮᱫᱟ᱾ ᱟᱫᱚᱧ ᱢᱮᱛᱟᱜ ᱠᱚ ᱛᱟᱦᱮᱱᱟ ᱡᱮ ᱴᱷᱤᱠ ᱜᱮᱭᱟ, ᱤᱧ ᱢᱤᱫᱴᱮᱡ ᱵᱷᱤᱰᱤᱭᱳᱧ ᱵᱮᱱᱟᱣ ᱯᱮᱭᱟ ᱦᱟᱸᱜ, ᱠᱷᱟᱹᱞᱤ ᱢᱟ ᱯᱳᱥᱴᱤᱧ ᱰᱟᱞᱟᱣ ᱠᱟᱫᱟ, ᱛᱚ ᱵᱷᱤᱰᱤᱭᱳ ᱦᱚᱸᱧ ᱵᱮᱱᱟᱣ ᱠᱟᱛᱮᱧ ᱟᱲᱟᱜᱟ ᱦᱟᱸᱜ᱾ ᱛᱚ ᱛᱤᱦᱤᱧ ᱵᱚᱞᱮ ᱦᱚᱸᱜᱼᱚᱭ ᱡᱚᱠᱷᱚᱱ ᱱᱚᱣᱟ ᱵᱷᱤᱰᱤᱭᱳᱧ ᱟᱲᱟᱜ ᱮᱫ ᱠᱟᱱ, ᱱᱚᱣᱟ ᱵᱷᱤᱰᱤᱭᱳ ᱟᱲᱟᱜ ᱡᱚᱠᱷᱟᱡ ᱨᱮᱜᱮ, ᱢᱟᱱᱮ ᱚᱱᱟ ᱟᱫ ᱠᱟᱱᱟ, ᱚᱱᱟ ᱵᱷᱤᱰᱤᱭᱳ ᱟᱲᱟᱜ ᱨᱮᱱᱟᱜ ᱠᱟᱛᱷᱟ᱾ ᱢᱮᱱᱠᱷᱟᱱ ᱜᱟᱛᱮ ᱠᱚ, ᱦᱚᱸᱜᱼᱚᱭ ᱧᱮᱞ ᱢᱮ ᱢᱚᱞᱚᱝ ᱨᱮᱱᱟᱜ ᱞᱤᱠᱷᱚᱱ, ᱡᱮ ᱤᱱᱟᱹ ᱛᱟᱞᱟ ᱨᱮᱜᱮ ᱩᱱᱤᱭᱟᱜ ᱜᱚᱡ ᱦᱚᱲᱢᱚ ᱠᱚ ᱧᱟᱢ ᱠᱮᱫᱟ᱾ ᱟᱨ ᱢᱮᱱᱠᱷᱟᱱ ᱩᱱᱤᱭᱟᱜ ᱜᱚᱡ ᱦᱚᱲᱢᱚ ᱧᱟᱢ ᱟᱠᱟᱱᱟ, ᱱᱚᱣᱟ ᱵᱷᱤᱰᱤᱭᱳ ᱟᱯᱮ ᱛᱟᱞᱟᱨᱤᱧ ᱥᱮᱭᱟᱨᱮᱫ ᱠᱟᱱᱟ᱾ ᱢᱟᱱᱮ ᱥᱟᱹᱨᱤᱜᱮ ᱦᱚᱸ ᱚᱱᱠᱟᱱ ᱢᱤᱫᱴᱟᱝ ᱟᱹᱰᱤ ᱫᱩᱠ, ᱩᱱᱠᱩ ᱯᱚᱨᱤᱵᱟᱨ ᱨᱮᱱ ᱦᱚᱲ ᱦᱚᱸ ᱟᱹᱰᱤ ᱫᱩᱠ ᱡᱟᱞᱟ ᱨᱮ ᱢᱮᱱᱟᱜ ᱟᱠᱟᱫ ᱠᱚᱣᱟ᱾ ᱛᱚ ᱢᱟ ᱱᱚᱣᱟ ᱫᱩᱠ ᱡᱟᱞᱟ ᱨᱮ ᱥᱮ ᱱᱚᱣᱟ ᱫᱩᱠ ᱢᱩᱦᱤᱢ ᱨᱮ ᱡᱚᱛᱚ ᱦᱚᱲ ᱜᱮ ᱜᱚᱲᱚᱜ ᱫᱚᱨᱠᱟᱨ ᱠᱟᱱ ᱛᱟᱵᱚᱱᱟ᱾ ᱟᱨ ᱜᱟᱛᱮ ᱠᱚ, ᱦᱚᱸᱜᱼᱚ ᱱᱚᱣᱟ ᱜᱷᱚᱴᱚᱱ ᱜᱮ ᱡᱟᱦᱟᱸ ᱫᱚ ᱦᱩᱭ ᱠᱟᱱᱟ ᱨᱟᱡᱮᱱ ᱢᱟᱨᱰᱤ ᱥᱟᱞᱟᱜ, ᱞᱟᱹᱭᱟᱫ ᱯᱮᱭᱟᱹᱧ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ, ᱛᱮᱦᱮᱧᱟᱜ ᱵᱷᱤᱰᱤᱭᱳ ᱨᱮ ᱱᱚᱣᱟ ᱟᱯᱰᱮᱴ ᱜᱮ ᱛᱟᱦᱮᱸ ᱠᱟᱱᱟ᱾ ᱢᱟ ᱮᱱᱠᱷᱟᱱ ᱡᱚᱦᱟᱨ᱾